ᱦᱮᱸ᱾ ᱡᱟᱦᱟᱸᱭ ᱠᱚ ᱨᱚᱲ ᱡᱟᱦᱟᱸᱭ ᱠᱚ ᱡᱟᱹᱨᱩᱲᱚᱜ ᱨᱮ, ᱟᱪᱪᱷᱟ, ᱢᱟᱨᱟᱝᱵᱟ ᱥᱮ ᱟᱢ ᱫᱚ ᱞᱟᱹᱴᱩ ᱵᱟ ᱥᱮ ᱫᱟᱫᱟ ᱜᱮ ᱢᱤᱫᱴᱮᱱ ᱢᱮᱱ ᱦᱩᱭᱱᱟ, ᱟᱢ ᱫᱚ ᱱᱩᱠᱩ ᱡᱩᱫᱤ ᱠᱚ ᱠᱤᱨᱤᱧ ᱠᱚ ᱪᱟᱞᱟᱜᱼᱟ, ᱟᱛᱳ ᱴᱚᱞᱟ ᱢᱟᱠᱚ ᱟᱸᱡᱚᱢ ᱟᱠᱟᱫ ᱜᱮᱭᱟ, ᱢᱮᱱᱠᱷᱟᱱ ᱥᱳᱥᱟᱞ ᱢᱤᱰᱤᱭᱟ ᱢᱟᱫᱽᱫᱷᱚᱢ ᱛᱮ ᱢᱤᱫᱴᱮᱱ ᱢᱳᱵᱟᱭᱤᱞ ᱱᱚᱢᱵᱚᱨᱮᱢ ᱞᱟᱹᱭ ᱠᱚ ᱠᱷᱟᱱ, ᱩᱥᱟᱹᱨᱟ ᱢᱳᱵᱟᱭᱤᱞ ᱱᱚᱢᱵᱚᱨ ᱠᱚ ᱠᱚᱞᱟ ᱟᱨ ᱠᱚ ᱥᱮᱱ ᱫᱟᱲᱮᱭᱟᱜᱼᱟ᱾ ᱞᱟᱹᱭ ᱛᱟᱞᱟᱝ ᱢᱮ᱾ ᱠᱟᱹᱨᱤᱜᱚᱞ ᱵᱮᱱᱟᱣ ᱞᱮ ᱥᱚᱫᱚᱨ ᱵᱟᱫᱚᱱᱤ, ᱢᱚᱱ ᱠᱟᱹᱨᱤᱜᱚᱞ ᱵᱟᱪᱷᱟᱣ ᱥᱟᱡᱟᱭ ᱞᱮ ᱥᱚᱫᱚᱨ ᱵᱟᱫᱚᱱᱤ᱾ ᱠᱷᱮᱞ ᱮᱢ ᱩᱫᱩᱜ ᱠᱮᱫ ᱛᱟᱵᱚᱱ, ᱱᱚᱣᱟ ᱫᱚ ᱪᱮᱫ ᱠᱷᱮᱞ ᱠᱚ ᱢᱮᱛᱟᱜ ᱠᱟᱱᱟ ᱠᱚ ᱱᱚᱣᱟ ᱫᱚ? ᱱᱚᱣᱟ ᱫᱚᱠᱚ ᱡᱚᱦᱟᱨ ᱜᱮ ᱜᱟᱛᱮ ᱠᱚ, ᱪᱮᱫ ᱞᱮᱠᱟ ᱯᱮ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮᱭᱟ᱾ ᱜᱟᱛᱮ ᱠᱚ, ᱛᱮᱦᱮᱧ ᱫᱚ ᱱᱚᱝᱠᱟᱱᱟᱜ ᱢᱤᱫᱴᱮᱡ ᱵᱷᱤᱰᱤᱭᱳᱧ ᱧᱮᱞ ᱦᱚᱪᱚ ᱯᱮᱭᱟ ᱡᱮ ᱟᱯᱮ ᱦᱚᱸ ᱧᱮᱞ ᱛᱮᱜᱮ ᱢᱚᱜᱚᱱ ᱯᱮ ᱛᱟᱦᱮᱸ ᱠᱚᱜᱼᱟ ᱡᱮ ᱚᱱᱟ ᱫᱚ ᱵᱟᱯᱮ ᱧᱮᱞ ᱵᱟᱲᱟ ᱟᱠᱟᱫᱟ᱾ ᱟᱫᱚ ᱪᱮᱫ ᱞᱮᱠᱟᱱᱟᱜ ᱵᱷᱤᱰᱤᱭᱳ ᱠᱟᱱᱟ, ᱢᱟᱲᱟᱝ ᱫᱚ ᱚᱱᱟ ᱜᱮᱵᱚᱱ ᱧᱮᱞᱟ ᱡᱮ ᱱᱚᱣᱟ ᱫᱚ ᱟᱹᱰᱤ ᱫᱤᱱ ᱯᱟᱹᱦᱤᱞ, ᱟᱹᱰᱤ ᱫᱤᱱ ᱚᱱᱟ ᱠᱚᱨᱮ ᱯᱟᱥᱮᱡ ᱛᱟᱦᱮᱸ ᱠᱟᱱᱟ, ᱟᱹᱰᱤ ᱫᱤᱱ ᱟᱵᱚᱨᱮᱱ ᱫᱟᱫᱟ ᱠᱚ, ᱜᱚᱲᱚᱢ ᱵᱟ ᱠᱚ ᱮᱢᱟᱱ ᱡᱚᱠᱷᱮᱡ ᱠᱚ ᱧᱮᱞᱮᱫ ᱠᱟᱱ ᱛᱟᱦᱮᱸ ᱠᱟᱱᱟ᱾ ᱢᱮᱱᱠᱷᱟᱱ ᱚᱱᱠᱟᱱᱟᱜ ᱵᱷᱤᱰᱤᱭᱳ ᱛᱮᱦᱮᱧ ᱫᱚᱧ ᱧᱮᱞ ᱦᱚᱪᱚ ᱯᱮᱭᱟ ᱡᱮ ᱡᱚᱛᱚ ᱦᱚᱲ ᱧᱮᱞ ᱟᱨ ᱯᱮ ᱢᱮᱱᱟ ᱱᱚᱝᱠᱟᱱᱟᱜ ᱵᱷᱤᱰᱤᱭᱳ ᱫᱚ ᱥᱮ ᱱᱚᱝᱠᱟᱱᱟᱜ ᱡᱤᱱᱤᱥ ᱫᱚ, ᱱᱚᱝᱠᱟᱱᱟᱜ ᱠᱟᱹᱨᱤᱜᱚᱞ ᱠᱚᱫᱚ ᱵᱟᱞᱮ ᱧᱮᱞ ᱵᱟᱲᱟ ᱟᱠᱟᱫ ᱠᱚᱣᱟ᱾ ᱟᱫᱚ ᱪᱚᱞᱚ ᱚᱱᱟ ᱵᱷᱤᱰᱤᱭᱳ ᱜᱮᱵᱚᱱ ᱧᱮᱞ ᱠᱟᱜ ᱨᱮ᱾ ᱟᱨ ᱵᱚᱪᱷᱚᱨ ᱛᱟᱨᱮ ᱛᱷᱟᱨ᱾ ᱟᱨ ᱵᱚᱪᱷᱚᱨ ᱛᱟᱨᱮ ᱛᱷᱟᱨ᱾ ᱟᱢᱟᱨᱤᱭᱟᱹ ᱥᱟᱫᱚᱢ ᱥᱟᱫᱚᱢ ᱱᱟᱹᱭ ᱞᱟᱹᱜᱤᱫ᱾ ᱢᱮᱱᱠᱷᱟᱱ ᱛᱮᱦᱮᱧ ᱟᱵᱚ ᱫᱚ ᱛᱩᱨᱟᱹᱛ ᱵᱚᱱ ᱢᱮᱱᱫᱟ, ᱛᱩᱨᱟᱹᱛ ᱤᱧ ᱧᱟᱢᱟ᱾ ᱱᱚᱣᱟ ᱨᱟᱡᱽ ᱵᱷᱤᱛᱟᱨ ᱞᱟᱹᱜᱤᱫ ᱛᱤᱱᱟᱹᱜ ᱵᱚᱪᱷᱚᱨ, 35 ᱵᱚᱪᱷᱚᱨ ᱵᱚᱱ ᱞᱟᱹᱲᱦᱟᱹᱭ ᱮᱫᱟ᱾ ᱟᱨ 3500 ᱦᱚᱲ ᱡᱤᱣᱤ ᱠᱚ, ᱠᱚᱲᱟ ᱠᱚ, ᱡᱩᱣᱟᱹᱱ ᱠᱚᱲᱟ ᱡᱤᱣᱤ ᱠᱚ ᱟᱞᱟᱭ ᱠᱮᱫᱟ᱾ ᱜᱚᱡ ᱮᱱᱟ ᱠᱚ᱾ ᱠᱷᱮᱞ ᱮᱢ ᱩᱫᱩᱜ ᱠᱮᱫ ᱛᱟᱵᱚᱱ, ᱱᱚᱣᱟ ᱫᱚ ᱪᱮᱫ ᱠᱷᱮᱞ ᱠᱚ ᱢᱮᱛᱟᱜ ᱠᱟᱱᱟ ᱠᱚ ᱱᱚᱣᱟ ᱫᱚ? ᱱᱚᱣᱟ ᱫᱚᱠᱚ ᱢᱮᱛᱟᱜ ᱠᱟᱱᱟ, ᱱᱚᱣᱟ ᱫᱚ ᱟᱹᱫᱤᱵᱟᱹᱥᱤ ᱛᱮᱫᱚ ᱪᱷᱟᱫᱚᱨ ᱵᱟᱫᱚᱱᱤ ᱟᱨ ᱵᱟᱝᱞᱟ ᱛᱮᱫᱚ ᱯᱩᱛᱩᱞ ᱱᱟᱪ᱾ ᱯᱩᱛᱩᱞ ᱱᱟᱪ᱾ ᱟᱨ ᱦᱤᱱᱫᱤ ᱛᱮᱫᱚ ᱠᱚ ᱢᱮᱛᱟᱜ ᱠᱟᱱᱟ ᱠᱟᱴᱯᱩᱛᱞᱤ᱾ ᱟᱫᱚ ᱱᱚᱣᱟ ᱫᱚ ᱟᱞᱮ ᱫᱚ ᱛᱮᱦᱮᱧ ᱞᱮ ᱩᱫᱩᱜ ᱠᱮᱫᱟ ᱱᱚᱣᱟ ᱟᱱᱫᱳᱞᱚᱱᱠᱟᱨᱤ ᱢᱳᱨᱪᱟ ᱥᱮᱫ ᱠᱷᱚᱱ ᱞᱮ ᱩᱫᱩᱜ ᱞᱮᱫᱟ᱾ ᱟᱹᱰᱤ ᱫᱤᱱ ᱠᱷᱚᱱ ᱢᱮᱱ ᱛᱟᱦᱮᱸ ᱠᱟᱱᱟ ᱥᱟᱦᱮᱵᱟᱜ ᱡᱮ ᱵᱚᱞᱮ ᱢᱤᱫ ᱫᱤᱱ ᱦᱤᱞᱳᱜ ᱵᱚᱞᱮ ᱟᱵᱚᱣᱟᱜ ᱥᱟᱵᱷᱟ ᱨᱮ ᱱᱩᱠᱩ ᱩᱫᱩᱜ ᱡᱟᱹᱨᱩᱲ ᱠᱟᱱᱟ᱾ ᱟᱨ ᱟᱥᱚᱞ ᱠᱟᱛᱮ ᱛᱮᱦᱮᱧ ᱪᱷᱟᱫᱚᱨ ᱵᱟᱫᱚᱱᱤ ᱛᱮᱦᱮᱧ ᱵᱟᱧᱪᱟᱣ ᱞᱮ ᱫᱚᱦᱚ ᱟᱹᱜᱩ ᱠᱟᱜ ᱫᱚ ᱟᱞᱮ ᱛᱤᱱ, ᱯᱟᱸᱪ, ᱪᱷᱚ ᱯᱤᱲᱦᱤ ᱨᱮ ᱢᱮᱱᱟᱜ ᱞᱮᱭᱟ᱾ ᱟᱪᱪᱷᱟ᱾ ᱪᱷᱚ ᱯᱤᱲᱦᱤ ᱨᱮ ᱟᱞᱮ ᱛᱮᱦᱮᱧ ᱞᱮ ᱢᱮᱱᱟᱜ ᱞᱮᱭᱟ ᱱᱤᱛ ᱟᱞᱮ᱾ ᱯᱟᱹᱦᱤᱞ ᱫᱚ ᱛᱟᱦᱮᱸ ᱠᱟᱱᱟ ᱫᱟᱫᱟ ᱵᱟᱹᱨᱭᱟᱹᱲ, ᱡᱟᱭ ᱫᱟᱫᱟ ᱵᱟᱹᱨᱭᱟᱹᱲ ᱢᱩᱨᱢᱩ, ᱜᱚᱲᱚᱢᱵᱟ ᱦᱟᱹᱫᱩ ᱢᱩᱨᱢᱩ, ᱦᱟᱹᱫᱩ ᱢᱩᱨᱢᱩ᱾ ᱵᱚᱸᱜᱟ ᱛᱟᱞᱟ ᱵᱟᱵᱟ ᱞᱚᱠᱷᱤᱱ ᱢᱩᱨᱢᱩ, ᱟᱪᱪᱷᱟ᱾ ᱵᱚᱸᱜᱟ ᱛᱟᱞᱟ ᱫᱟᱫᱟ ᱵᱷᱩᱞᱩ ᱢᱩᱨᱢᱩ᱾ ᱟᱫᱚ ᱩᱱᱟᱹᱜ ᱯᱤᱲᱦᱤ ᱪᱟᱞᱟᱣ ᱠᱟᱛᱮ ᱱᱤᱛᱚᱜ ᱤᱧᱟᱹᱜ ᱯᱤᱲᱦᱤ ᱨᱮ ᱛᱤᱸᱜᱩ ᱠᱟᱱᱟ, ᱪᱷᱚ ᱯᱤᱲᱦᱤ ᱨᱮ ᱱᱩᱠᱩ ᱫᱚ ᱡᱤᱣᱮᱫ ᱤᱧ ᱫᱚᱦᱚ ᱟᱹᱜᱩ ᱟᱠᱟᱫ ᱠᱚᱣᱟ᱾ ᱱᱚᱣᱟ ᱪᱷᱟᱫᱚᱨ ᱵᱟᱫᱚᱱᱤ ᱱᱚᱣᱟ ᱡᱷᱟᱲᱠᱷᱚᱸᱰ ᱫᱩᱢᱠᱟ ᱡᱮᱞᱟ ᱯᱞᱟᱥ ᱡᱷᱟᱲᱠᱷᱚᱸᱰ ᱨᱮ ᱤᱧ ᱱᱤᱛᱚᱝ ᱫᱚ ᱱᱚᱝᱠᱟ ᱫᱚ ᱵᱟᱠᱚ ᱧᱮᱞ ᱠᱟᱱᱟ, ᱵᱟᱦᱨᱮ ᱡᱟᱦᱟᱸ ᱢᱮᱞᱟ ᱠᱚᱨᱮ ᱮᱢᱟᱱ ᱠᱚᱨᱮ ᱵᱟᱠᱚ ᱟᱹᱜᱩ ᱵᱟᱲᱟᱭᱮᱫ ᱠᱚᱣᱟ᱾ ᱜᱤᱫᱟᱹᱨ ᱠᱚ ᱯᱤᱫᱟᱹᱨ ᱠᱚ ᱟᱨ ᱱᱟᱦᱟᱜ ᱡᱩᱜᱽ ᱨᱮᱱ ᱠᱩᱲᱤ ᱠᱚᱲᱟ ᱦᱚᱸ ᱱᱚᱣᱟ ᱫᱚ ᱵᱟᱠᱚ ᱧᱮᱞ ᱧᱟᱢ ᱫᱟᱲᱮᱭᱟᱜᱼᱟ᱾ ᱮᱠᱮᱱ ᱱᱚᱝᱠᱟᱱ ᱵᱩᱲᱦᱤ ᱧᱚᱜ ᱦᱟᱲᱟᱢ ᱧᱚᱜ ᱦᱚᱲ ᱠᱚ ᱞᱟᱹᱭ ᱟᱠᱚᱣᱟ, "ᱵᱟᱹᱵᱩ ᱪᱟᱫᱚᱨ ᱵᱟᱫᱚᱱᱤ ᱠᱚ ᱮᱱᱮᱡ ᱠᱚᱣᱟ", ᱪᱮᱫ ᱞᱮᱠᱟᱱᱟ ᱠᱚ ᱵᱟᱠᱚ ᱪᱮᱫ ᱞᱮᱠᱟ ᱚᱱᱟ ᱫᱚ ᱵᱟᱠᱚ ᱵᱟᱲᱟᱭᱟ, ᱵᱟᱠᱚ ᱵᱟᱲᱟᱭᱟ᱾ ᱢᱮᱱᱠᱷᱟᱱ ᱮᱠᱮᱱ ᱢᱤᱫᱴᱟᱝ ᱟᱢ ᱜᱮᱢ ᱥᱟᱨᱮᱡ ᱟᱠᱟᱱ ᱛᱟᱵᱚᱱᱟ ᱱᱤᱛ ᱦᱟᱹᱵᱤᱡ ᱫᱚ ᱧᱮᱞᱚᱜᱚᱜ ᱠᱟᱱᱟ᱾ ᱦᱮᱸ, ᱟᱨ ᱞᱟᱥᱴ ᱟᱪᱪᱷᱟ ᱢᱟᱨᱟᱝᱵᱟ, ᱱᱟᱥᱮᱭᱟᱜ ᱢᱤᱫᱴᱮᱡ ᱞᱟᱹᱭ ᱛᱟᱵᱚᱱ ᱢᱮ᱾ ᱞᱟᱹᱭ ᱢᱟ ᱟᱹᱰᱤ ᱢᱚᱡᱽ ᱮᱢ ᱞᱟᱹᱭ ᱠᱮᱫ᱾ ᱯᱟᱹᱭᱞᱮ ᱟᱢᱟᱜ ᱧᱩᱛᱩᱢ ᱟᱨ ᱟᱢᱟᱜ ᱛᱷᱚᱲᱟ ᱴᱷᱤᱠᱟᱹᱱᱟ ᱞᱟᱹᱭ ᱞᱟᱦᱟᱭ ᱢᱮ, ᱪᱮᱫᱟᱜ ᱛᱮ ᱫᱤᱥᱚᱢ ᱦᱚᱲ ᱠᱚ ᱵᱟᱲᱟᱭ ᱧᱟᱢᱟ ᱤᱱᱟᱹ ᱫᱚ᱾ ᱧᱩᱛᱩᱢᱤᱧ ᱞᱟᱹᱭᱮᱫ ᱠᱟᱱᱟ, ᱤᱧᱟᱹᱜ ᱧᱩᱛᱩᱢ ᱢᱟᱱᱮᱥᱚᱨ ᱢᱩᱨᱢᱩ᱾ ᱢᱟᱱᱮᱥᱚᱨ᱾ ᱟᱨ ᱰᱷᱮᱨ ᱠᱟᱨ ᱛᱮᱫᱚ ᱠᱚ ᱵᱟᱲᱟᱭᱟ ᱟᱨᱦᱚᱸ ᱪᱷᱟᱫᱚᱨ ᱵᱟᱫᱚᱱᱤ ᱢᱮᱱᱛᱮ᱾ ᱢᱮᱱ ᱠᱮᱫᱟ᱾ ᱟᱪᱪᱷᱟ, ᱟᱹᱛᱩ ᱚᱲᱟᱜ ᱫᱚ ᱚᱠᱟ ᱨᱮᱛᱟᱢ? ᱟᱹᱛᱩ ᱚᱲᱟᱜ ᱫᱚ ᱱᱟᱣᱟ ᱥᱩᱨᱟᱹᱭᱱᱟ, ᱯᱚᱧᱪᱟᱭᱮᱛ ᱫᱚ ᱦᱩᱭᱮᱱ ᱛᱟᱞᱮᱭᱟ ᱟᱞᱮ ᱫᱷᱚᱵᱚᱱᱟ ᱦᱟᱹᱨᱤᱱ ᱵᱚᱦᱟᱞ᱾ ᱟᱪᱪᱷᱟ᱾ ᱟᱨ ᱟᱞᱮ ᱯᱨᱚᱠᱷᱚᱸᱰ ᱫᱚ ᱦᱩᱭᱮᱱ ᱛᱟᱞᱮᱭᱟ ᱢᱟᱹᱥᱞᱤᱭᱟ, ᱡᱮᱞᱟ ᱫᱚ ᱦᱩᱭᱮᱱ ᱛᱟᱞᱮᱭᱟ ᱫᱩᱢᱠᱟ᱾ ᱟᱪᱪᱷᱟ, ᱢᱟᱹᱥᱞᱤᱭᱟ ᱯᱨᱚᱠᱷᱚᱸᱰ ᱠᱷᱚᱱ ᱫᱩᱢᱠᱟ ᱡᱮᱞᱟ ᱨᱮᱱ ᱠᱟᱱ ᱜᱮᱭᱟᱢ᱾ ᱟᱪᱪᱷᱟ, ᱴᱷᱤᱠ᱾ ᱱᱚᱣᱟ ᱫᱚ ᱟᱢ ᱛᱤᱱᱟᱹᱜ ᱫᱤᱱ ᱠᱷᱚᱱ ᱨᱟᱹᱠᱷᱤ ᱡᱚᱜᱟᱣ ᱠᱟᱫᱟ, ᱱᱚᱝᱠᱟᱢ ᱡᱚᱜᱟᱣ ᱫᱚᱦᱚ ᱠᱟᱫᱟᱢ, ᱵᱮᱱᱟᱣ ᱟᱠᱟᱫ ᱠᱚᱣᱟ ᱱᱩᱠᱩ ᱫᱚ? ᱦᱮᱸ᱾ ᱟᱢ ᱫᱚ? ᱟᱞᱮ ᱫᱚ ᱡᱚᱜᱟᱣ ᱫᱚ ᱱᱚᱝᱠᱟ ᱦᱩᱭ ᱠᱟᱱᱟ, ᱯᱟᱹᱦᱤᱞ ᱫᱚ ᱫᱟᱫᱟ ᱛᱟᱦᱮᱸ ᱠᱟᱱᱟ, ᱩᱱ ᱡᱚᱠᱷᱮᱡ ᱤᱧ ᱢᱟ ᱤᱧ ᱠᱟᱹᱴᱤᱡ ᱤᱧ ᱛᱟᱦᱮᱸ ᱠᱟᱱᱟ, ᱵᱟᱹᱧ ᱫᱷᱮᱭᱟᱱᱟᱜ ᱠᱟᱱ ᱛᱟᱦᱮᱸᱱᱟ᱾ ᱧᱮᱞ ᱵᱟᱲᱟᱭᱮᱭᱟᱢ ᱠᱷᱟᱹᱞᱤ᱾ ᱧᱮᱞ ᱵᱟᱲᱟᱭᱮᱭᱟᱹᱧ᱾ ᱤᱧ ᱵᱟᱵᱟᱭ ᱛᱟᱦᱮᱸ ᱠᱟᱱᱟ ᱵᱷᱩᱞᱩ ᱢᱩᱨᱢᱩ᱾ ᱟᱫᱚ ᱧᱮᱞ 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 ᱛᱮᱜᱮ ᱤᱧ ᱫᱚ ᱵᱚᱞᱮ ᱛᱟᱭᱚᱢ ᱛᱮ ᱵᱚᱸᱜᱟ ᱛᱟᱞᱟᱭᱮᱱ ᱠᱷᱟᱱ ᱤᱧ ᱢᱚᱱᱮ ᱨᱤᱧ ᱦᱩᱫᱤᱥ ᱠᱮᱫᱟ, ᱤᱧ ᱟᱞᱮᱭᱟᱜ ᱱᱚᱰᱮ ᱠᱟᱞᱟᱠᱟᱨ ᱠᱟᱱᱟ ᱪᱷᱟᱫᱚᱨ ᱵᱟᱫᱚᱱᱤᱭᱟ᱾ ᱦᱮᱸ᱾ ᱟᱨ ᱛᱤᱦᱤᱧ ᱱᱩᱠᱩ ᱤᱧ ᱛᱟᱭᱚᱢ ᱛᱮ ᱡᱩᱫᱤ ᱟᱫ ᱦᱚᱪᱚ ᱠᱚᱣᱟ ᱥᱮ ᱠᱚ ᱟᱫᱚᱜᱼᱟ, ᱟᱫᱚᱜᱼᱟ᱾ ᱟᱫᱚ ᱛᱟᱭᱚᱢ ᱯᱤᱲᱦᱤ ᱨᱮ ᱪᱤᱠᱟᱹ ᱠᱚ ᱧᱮᱞᱟ? ᱪᱤᱠᱟᱹ ᱛᱮᱠᱚ ᱧᱮᱞᱟ? ᱟᱫᱚ ᱚᱱᱟᱛᱮᱧ ᱠᱩᱨᱩᱢᱩᱴᱩ ᱠᱮᱫᱟ ᱫᱟᱫᱟᱣᱟᱜ ᱥᱤᱠᱷᱱᱟᱹᱛ ᱛᱮ᱾ ᱟᱨ ᱥᱟᱹᱨᱤᱜᱮ ᱱᱩᱠᱩ ᱟᱵᱚ ᱛᱟᱞᱟ ᱨᱮ ᱟᱵᱚ ᱢᱮᱱ ᱠᱚᱣᱟ ᱵᱚᱞᱮ ᱟᱨ ᱱᱚᱣᱟ ᱡᱤᱣᱮᱫ ᱜᱤᱧ ᱫᱚᱦᱚ ᱠᱚᱣᱟ᱾ ᱤᱧ ᱛᱟᱞᱟᱨᱮ ᱱᱚᱰᱮ ᱢᱮᱱᱟᱜ ᱠᱚᱣᱟ ᱟᱞᱮᱨᱮᱱ ᱤᱧ ᱥᱟᱶᱛᱮ ᱵᱟᱹᱵᱩᱫᱷᱚᱱ ᱢᱩᱨᱢᱩ, ᱵᱚᱲᱚ ᱢᱩᱨᱢᱩ, ᱟᱪᱪᱷᱟ᱾ ᱯᱨᱮᱢ ᱠᱤᱥᱠᱩ, ᱟᱪᱪᱷᱟ, ᱟᱪᱪᱷᱟ᱾ ᱨᱟᱡᱮᱱᱫᱨᱚ ᱢᱩᱨᱢᱩ, ᱴᱷᱤᱠ᱾ ᱤᱱᱟᱹ ᱠᱟᱛᱮ ᱟᱨᱦᱚᱸ ᱠᱚᱞᱟᱠᱟᱨ ᱢᱮᱱᱟᱜ ᱠᱚᱣᱟ᱾ ᱟᱢᱨᱮᱱ ᱥᱚᱸᱜᱮ ᱠᱚ᱾ ᱤᱧ ᱥᱚᱸᱜᱮ ᱨᱮ᱾ ᱟᱪᱪᱷᱟ, ᱢᱤᱫᱴᱟᱝ ᱞᱟᱹᱭ ᱛᱟᱞᱟᱝ ᱢᱮ, ᱱᱩᱠᱩ ᱫᱚ ᱟᱢ ᱜᱮᱢ ᱵᱮᱱᱟᱣ ᱟᱠᱟᱫ ᱠᱚᱣᱟ ᱥᱮᱢ ᱠᱤᱨᱤᱧ ᱟᱹᱜᱩ ᱟᱠᱟᱫ ᱠᱚᱣᱟ ᱥᱮ ᱪᱮᱫ ᱞᱮᱠᱟ? ᱱᱩᱠᱩ ᱫᱚ ᱠᱟᱱᱟ ᱠᱚ, ᱱᱩᱠᱩ ᱱᱤᱛ ᱠᱚ ᱵᱮᱱᱟᱣ ᱟᱠᱟᱫ ᱠᱚᱣᱟ᱾ ᱦᱮᱸ᱾ ᱱᱩᱠᱩ ᱫᱚ ᱱᱩᱭ ᱯᱨᱮᱢ ᱠᱤᱥᱠᱩ ᱵᱟᱹᱵᱽᱞᱟᱹᱧ ᱠᱚᱲᱟ ᱦᱩᱭᱩᱜᱼᱟ᱾ ᱟᱪᱪᱷᱟ᱾ ᱱᱩᱭ ᱫᱚ ᱵᱟᱨᱚᱢᱟᱹᱥᱤᱭᱟᱹ ᱚᱲᱟᱜ ᱠᱟᱱ ᱛᱟᱭᱟ, ᱫᱷᱚᱢᱱᱟ ᱯᱚᱧᱪᱟᱭᱮᱛ ᱚᱱᱛᱚᱨᱜᱚᱛ ᱨᱮᱜᱮ ᱦᱮᱱᱟᱭᱟ᱾ ᱟᱪᱪᱷᱟ, ᱱᱩᱭ, ᱦᱮᱸ᱾ ᱟᱨ ᱱᱩᱠᱩ ᱢᱟᱹᱫᱟᱹᱲᱤᱭᱟᱹ ᱫᱚ ᱤᱧ ᱵᱮᱱᱟᱣ ᱟᱠᱟᱫ ᱠᱚᱣᱟ᱾ ᱥᱚᱢᱚᱭ ᱵᱟᱭ ᱧᱟᱢ ᱞᱮᱫ ᱛᱮ᱾ ᱟᱪᱪᱷᱟ, ᱱᱩᱭ ᱫᱚ ᱫᱷᱚᱵᱚᱱᱟ ᱠᱷᱚᱱ ᱚᱠᱚᱭ ᱢᱮᱱᱟ, ᱱᱩᱭ ᱫᱚ ᱱᱟᱪᱚᱱᱤᱭᱟᱹ ᱵᱮᱱᱟᱣ ᱟᱠᱟᱫ ᱠᱚᱣᱟ ᱱᱩᱠᱩᱴᱟᱜ᱾ ᱟᱨ ᱤᱧ ᱫᱚ ᱢᱟᱹᱫᱟᱹᱲᱤᱭᱟᱹ᱾ ᱟᱨ ᱟᱢ ᱫᱚ ᱚᱠᱚᱭ ᱠᱟᱱᱟᱢ? ᱱᱩᱠᱩ ᱢᱟᱹᱫᱟᱹᱲᱤᱭᱟᱹᱢ ᱵᱮᱱᱟᱣ ᱟᱠᱟᱫ ᱠᱚᱣᱟ᱾ ᱟᱹᱰᱤ ᱵᱟᱱᱟ ᱦᱚᱲᱟᱜ ᱡᱚᱴᱟᱣ ᱠᱟᱛᱮ ᱟᱵᱮᱱ ᱫᱚ ᱱᱩᱠᱩ ᱵᱮᱱ ᱛᱮᱭᱟᱨ ᱟᱠᱟᱫ ᱠᱚᱣᱟ᱾ ᱢᱟᱢᱚ ᱵᱷᱟᱹᱜᱽᱱᱟᱹ᱾ ᱢᱟᱢᱚ ᱵᱷᱟᱹᱜᱽᱱᱟᱹ ᱢᱮᱱ ᱠᱟᱛᱮ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱪᱪᱷᱟ, ᱱᱚᱜᱼᱚ ᱱᱚᱣᱟ ᱠᱚ ᱡᱤᱱᱤᱥ, ᱱᱚᱣᱟ ᱦᱚᱸ ᱟᱵᱮᱱ ᱛᱮᱜᱮ ᱵᱮᱱ ᱛᱮᱭᱟᱨ ᱟᱠᱟᱫᱟ? ᱤᱱᱟᱹ ᱵᱷᱤᱛᱨᱤ ᱨᱮ ᱱᱩᱭ ᱦᱚᱯᱚᱱ ᱵᱟ ᱦᱚᱲ ᱠᱟᱱᱟ, ᱵᱟᱹᱵᱩᱞᱟᱞ ᱢᱩᱨᱢᱩ, ᱱᱩᱭ ᱵᱷᱚᱨᱚᱛ ᱫᱟ, ᱱᱩᱭ ᱦᱚᱸ ᱠᱟᱞᱟᱠᱟᱨ ᱠᱟᱱ ᱜᱮᱭᱟ, ᱱᱩᱭ ᱦᱚᱸᱭ ᱵᱮᱱᱟᱣᱮᱫ ᱠᱚᱣᱟ᱾ ᱟᱪᱪᱷᱟ, ᱟᱪᱪᱷᱟ, ᱟᱪᱪᱷᱟ᱾ ᱱᱚᱣᱟ ᱠᱷᱟᱧᱪᱟ ᱥᱮᱴ ᱫᱚ ᱟᱹᱞᱤᱧ ᱵᱟᱨ ᱦᱚᱲ ᱨᱮᱱ ᱜᱮ, ᱢᱟᱢᱚ ᱵᱷᱟᱹᱜᱽᱱᱟᱹ ᱨᱮᱱ ᱜᱮ ᱦᱮᱱᱟᱜ᱾ ᱟᱪᱪᱷᱟ, ᱴᱷᱤᱠ᱾ ᱱᱚᱣᱟ ᱥᱮᱴ ᱫᱚ ᱢᱤᱫᱴᱮᱡ ᱜᱮ ᱦᱮᱱᱟᱜ ᱛᱟᱯᱮᱭᱟ ᱥᱮ ᱟᱨᱦᱚᱸ ᱱᱚᱝᱠᱟ ᱟᱨᱦᱚᱸ ᱥᱮᱴ ᱢᱮᱱᱟᱜ ᱠᱚ ᱛᱟᱯᱮᱭᱟ ᱥᱮ ᱱᱤᱭᱟᱹ ᱢᱚᱛᱚ ᱜᱮᱭᱟ? ᱱᱤᱭᱟᱹ ᱥᱮᱴ ᱫᱚ ᱵᱟᱝ, ᱟᱨᱦᱚᱸ ᱢᱤᱫ, ᱱᱩᱠᱩ ᱠᱚ ᱠᱟᱹᱴᱤᱡ ᱥᱮᱴ ᱢᱮᱱᱟᱜᱼᱟ᱾ ᱟᱨ ᱢᱤᱫᱴᱮᱡ ᱢᱮᱱᱟᱜᱼᱟ᱾ ᱟᱨ ᱢᱤᱫ ᱥᱮᱴ ᱫᱚᱠᱚ ᱟᱹᱠᱷᱨᱤᱧ ᱠᱮᱫ ᱠᱚᱣᱟ, ᱟᱹᱠᱷᱨᱤᱧᱮᱫ ᱠᱚᱣᱟ᱾ ᱢᱤᱫ ᱥᱮᱴ ᱫᱚᱠᱚ ᱪᱟᱞᱟᱣᱱᱟ ᱥᱤᱵᱱᱚᱜᱚᱨ᱾ ᱟᱪᱪᱷᱟ, ᱥᱤᱵᱱᱚᱜᱚᱨ, ᱦᱮᱸ, ᱜᱩᱦᱮᱡᱩᱲᱤ ᱠᱷᱚᱱ ᱞᱟᱦᱟ ᱥᱮᱫ, ᱦᱮᱸ, ᱫᱩᱢᱠᱟ ᱡᱮᱞᱟ ᱨᱮᱜᱮ ᱚᱱᱟ ᱢᱮᱱᱟᱜᱼᱟ᱾ ᱟᱨ ᱢᱤᱫ ᱠᱷᱟᱧᱪᱟ ᱫᱚᱠᱚ ᱪᱟᱞᱟᱣᱮᱱ ᱛᱤᱧᱟ ᱱᱚᱣᱟ ᱯᱟᱸᱡᱚᱱ ᱵᱚᱱᱟ ᱠᱚ ᱢᱮᱛᱟᱜ ᱠᱟᱱᱟ᱾ ᱦᱮᱸ, ᱦᱮᱸ, ᱯᱟᱸᱡᱚᱱ, ᱯᱟᱸᱡᱚᱱ, ᱯᱟᱸᱡᱚᱱ᱾ ᱱᱚᱣᱟ ᱡᱟᱢᱟᱛᱠᱷᱟᱱᱟ ᱨᱮᱜᱮ ᱦᱮᱱᱟᱜᱼᱟ, ᱩᱱᱤ ᱰᱤᱥᱤ ᱥᱟᱦᱮᱵᱽ᱾ ᱟᱪᱪᱷᱟ᱾ ᱟᱨ ᱢᱤᱫ ᱠᱷᱟᱧᱪᱟ ᱫᱚᱠᱚ ᱪᱟᱞᱟᱣᱮᱱ ᱛᱤᱧᱟ ᱨᱟᱸᱪᱤ ᱛᱮ᱾ ᱟᱪᱪᱷᱟ, ᱟᱹᱰᱤ ᱱᱟᱯᱟᱭ ᱠᱟᱛᱷᱟ᱾ ᱟᱪᱪᱷᱟ, ᱢᱤᱫ ᱠᱟᱛᱷᱟ ᱞᱟᱹᱭ ᱢᱮ, ᱱᱩᱠᱩ ᱡᱩᱫᱤ ᱟᱨᱦᱚᱸ ᱡᱟᱦᱟᱸᱭ ᱠᱤᱨᱤᱧ ᱠᱚᱠᱚ ᱢᱮᱱᱠᱷᱟᱱ ᱚᱱᱟ ᱵᱷᱤᱰᱤᱭᱳ ᱢᱟᱫᱽᱫᱷᱚᱢ ᱛᱮ ᱩᱱᱠᱩ ᱠᱚ ᱵᱟᱰᱟᱭᱟ, ᱚᱱᱟ ᱞᱟᱹᱭ ᱛᱟᱵᱚᱱ ᱢᱮ, ᱛᱤᱱᱟᱹᱜ ᱜᱟᱱᱮᱢ ᱫᱟᱢ ᱠᱚᱣᱟ ᱱᱚᱣᱟ ᱥᱤᱥᱴᱮᱢ ᱨᱮ, ᱱᱚᱝᱠᱟ ᱛᱤᱱᱟᱹᱜ ᱢᱚᱡᱽ ᱠᱚ ᱧᱮᱞᱚᱜ ᱠᱟᱱᱟ? ᱱᱩᱠᱩᱣᱟᱜ ᱢᱩᱨᱛᱤᱭᱟᱜ ᱫᱟᱢ ᱫᱚ ᱦᱩᱭᱩᱜ ᱠᱟᱱ ᱛᱟᱠᱚᱣᱟ ᱛᱤᱦᱤᱧ 40 ᱠᱷᱚᱱ 45 ᱦᱟᱡᱟᱨ᱾ 40 ᱠᱷᱚᱱ 45 ᱦᱟᱡᱟᱨ᱾ ᱟᱨ ᱱᱩᱠᱩ ᱠᱷᱚᱱ ᱡᱩᱫᱤ ᱟᱨ ᱠᱟᱹᱴᱤᱡ ᱟᱨ ᱱᱩᱠᱩᱣᱟᱜ ᱰᱮᱵᱷᱞᱚᱯ, ᱱᱩᱠᱩ ᱜᱮ ᱯᱟᱥᱮᱡ ᱱᱤᱛᱚᱜ ᱛᱤᱱᱟᱹᱜ ᱤᱧ ᱵᱮᱱ ᱡᱚᱛᱚ ᱠᱷᱚᱱ ᱴᱚᱯ ᱨᱮ ᱦᱮᱱᱟᱜ᱾ ᱱᱩᱠᱩ ᱴᱟᱝ ᱜᱮ᱾ ᱦᱮᱸ, ᱡᱚᱛᱚ ᱦᱚᱲ ᱵᱚᱱ ᱧᱮᱞᱮᱫ ᱠᱚᱣᱟ, ᱱᱩᱠᱩ ᱢᱚᱡᱽ ᱢᱚᱡᱽ ᱧᱮᱞᱚᱜ, ᱞᱟᱹᱴᱩ ᱥᱟᱭᱤᱡᱽ ᱦᱚᱸᱠᱚ ᱧᱮᱞᱚᱜ ᱠᱟᱱᱟ᱾ ᱟᱫᱚ ᱱᱚᱝᱠᱟ ᱡᱚᱛᱚ ᱵᱮᱱᱟᱣ ᱥᱮᱴ, ᱱᱚᱣᱟ ᱠᱚ, ᱱᱚᱣᱟ ᱩᱢᱩᱞ ᱠᱚ, ᱱᱚᱝᱠᱟ ᱛᱤᱱᱟᱹᱜ ᱠᱷᱩᱱᱴᱤ ᱠᱚ ᱱᱚᱝᱠᱟ ᱢᱮᱱᱟᱜᱼᱟ, ᱵᱮᱱᱟᱣ ᱥᱮᱴ ᱠᱟᱛᱮ ᱮᱢᱟ ᱠᱚᱣᱟ 40 ᱠᱷᱚᱱ 45 ᱦᱟᱡᱟᱨ᱾ ᱵᱮᱱᱟᱣ ᱫᱟᱲᱮᱭᱟᱜ ᱠᱟᱱᱟ᱾ ᱟᱢ ᱫᱚ ᱛᱚᱵᱮ ᱱᱩᱠᱩ ᱱᱟᱪᱚᱱᱤᱭᱟᱹ ᱛᱤᱱᱟᱹᱜ ᱢᱚᱡᱮᱢ ᱵᱮᱱᱟᱣ ᱟᱠᱟᱫ ᱠᱚᱣᱟ, ᱵᱚᱞᱮ ᱤᱱᱟᱹ ᱠᱚ ᱢᱮᱱᱟ ᱨᱚᱲ ᱜᱮ ᱵᱟᱝ, ᱢᱮᱱᱠᱷᱟᱱ ᱦᱚᱲ ᱞᱮᱠᱟ ᱢᱟᱱᱣᱟ ᱛᱤᱱᱟᱹᱜ ᱢᱚᱡᱽ ᱱᱟᱪᱚᱱᱤᱭᱟᱹ ᱱᱚᱝᱠᱟᱢ ᱵᱮᱱᱟᱣ ᱟᱠᱟᱫ ᱠᱚᱣᱟ ᱡᱮ ᱱᱚᱣᱟ ᱯᱷᱳᱴᱳ ᱨᱮᱠᱚ ᱧᱮᱞᱚᱜ ᱠᱟᱱᱟ ᱵᱚᱞᱮ, ᱦᱮᱸ, ᱛᱤᱱᱟᱹᱜ ᱢᱚᱡᱽ ᱠᱚ ᱧᱮᱞᱚᱜ ᱠᱟᱱᱟ᱾ ᱟᱹᱰᱤ ᱱᱟᱯᱟᱭ ᱨᱮᱭᱟᱜ ᱠᱟᱛᱷᱟ᱾ ᱟᱯᱮ ᱠᱚ ᱛᱟᱞᱟᱛᱮ ᱥᱳᱥᱟᱞ ᱢᱤᱰᱤᱭᱟ ᱢᱟᱫᱽᱫᱷᱚᱢ ᱛᱮ ᱜᱟᱡᱟᱲ ᱨᱮᱞᱮ ᱩᱠᱩ ᱟᱠᱟᱫ ᱛᱟᱦᱮᱱᱟ, ᱩᱠᱩ ᱟᱠᱟᱱ ᱛᱟᱦᱮᱱᱟ᱾ ᱟᱫᱚ ᱛᱤᱦᱤᱧ ᱫᱚ ᱪᱮᱫ ᱠᱚ ᱢᱮᱱᱟ, ᱪᱚᱴ ᱨᱮᱱ ᱪᱟᱸᱫᱳ ᱵᱟᱵᱟ ᱟᱥᱤᱨᱵᱟᱫᱽ ᱛᱮ ᱛᱤᱦᱤᱧ ᱡᱚᱛᱚ ᱦᱚᱲ ᱛᱟᱞᱟ ᱨᱮᱞᱮ ᱥᱚᱫᱚᱨ ᱠᱮᱫ ᱠᱚᱣᱟ᱾ ᱟᱨ ᱵᱟᱝ ᱥᱚᱫᱚᱨ ᱠᱚ ᱠᱷᱟᱡ ᱫᱚ ᱮᱱᱛᱮ ᱫᱤᱥᱚᱢ ᱦᱚᱲ ᱦᱚᱸ ᱪᱤᱠᱟ ᱠᱚ ᱵᱟᱰᱟᱭ ᱧᱟᱢᱟ ᱠᱚ? ᱥᱮ ᱟᱵᱚᱣᱟᱜ ᱟᱹᱨᱤᱪᱟᱹᱞᱤ ᱥᱟᱱᱟᱢᱟᱜ ᱪᱟᱵᱟ ᱤᱫᱤᱜ ᱠᱟᱱᱟ᱾ ᱟᱫᱷᱟᱨ ᱛᱮᱜᱮ ᱟᱯᱮ ᱵᱟᱰᱟᱭ ᱦᱚᱪᱚ ᱠᱚ ᱛᱟᱵᱚᱱ ᱯᱮ᱾ ᱞᱟᱹᱭ ᱯᱮ ᱱᱟᱣᱟ ᱥᱩᱨ ᱨᱮ ᱱᱚᱝᱠᱟ ᱠᱟᱹᱨᱤᱜᱚᱞ ᱢᱮᱱᱟᱭᱟ, ᱱᱚᱰᱮ ᱥᱟᱱᱟᱢ ᱠᱚ ᱵᱮᱱᱟᱜ ᱠᱟᱱᱟ, ᱪᱷᱟᱫᱟ ᱵᱟᱡᱽᱱᱟ ᱢᱚᱰᱮᱞ ᱦᱚᱸ ᱧᱮᱞ ᱠᱚᱯᱮ᱾ ᱟᱫᱚ ᱢᱤᱫᱴᱮᱡ ᱵᱟᱠᱚ ᱥᱮᱨᱮᱧ ᱦᱚᱪᱚ ᱫᱤᱧᱟ᱾ ᱦᱮᱸ᱾ ᱢᱤᱫᱴᱮᱡ ᱥᱮᱨᱮᱧ ᱦᱩᱭᱩᱜ ᱠᱟᱱᱟ᱾ ᱵᱚᱞᱮᱧ ᱥᱮᱨᱮᱧ ᱟᱵᱮᱱᱟ᱾ ᱦᱮᱸ, ᱦᱮᱸ, ᱴᱷᱤᱠ ᱜᱮᱭᱟ᱾ ᱢᱚᱱ ᱠᱟᱹᱨᱤᱜᱚᱞ ᱵᱮᱱᱟᱣ ᱞᱮ ᱥᱚᱫᱚᱨ ᱵᱟᱜᱟᱱᱤ, ᱢᱚᱱ ᱠᱟᱹᱨᱤᱜᱚᱞ ᱵᱟᱪᱷᱟᱣ ᱥᱟᱡᱟᱭ ᱞᱮ ᱥᱚᱫᱚᱨ ᱵᱟᱜᱟᱱᱤ᱾ ᱢᱚᱱ ᱠᱟᱹᱨᱤᱜᱚᱞ ᱵᱟᱪᱷᱟᱣ ᱥᱟᱡᱟᱭ ᱞᱮ ᱥᱚᱫᱚᱨ ᱵᱟᱜᱟᱱᱤ᱾ ᱡᱮᱢᱚᱱ ᱠᱟᱹᱨᱤᱜᱚᱞ ᱪᱤᱛᱟᱹᱨ ᱥᱤᱞᱟᱹᱭ ᱨᱮ ᱢᱟᱱᱮᱥᱚᱨ ᱢᱩᱨᱢᱩ ᱠᱟᱴᱮ ᱡᱷᱩᱞᱮ ᱵᱮᱱᱟᱭ ᱞᱮ ᱥᱚᱫᱚᱨ ᱵᱟᱜᱟᱱᱤ᱾ ᱤᱧ ᱠᱟᱱ᱾ ᱦᱮᱸ᱾ ᱟᱨ ᱠᱟᱹᱴᱤᱡ ᱠᱟᱹᱴᱤᱡ ᱠᱟᱴ ᱨᱮᱱ ᱨᱚᱜ ᱠᱟᱛᱮ ᱞᱟᱜ ᱠᱟᱛᱮ ᱵᱮᱱᱟᱣ ᱠᱮᱫ ᱠᱚᱣᱟᱞᱮ᱾ ᱟᱪᱪᱷᱟ᱾ ᱟᱫᱚ ᱡᱩᱫᱤ ᱛᱤᱦᱤᱧ ᱩᱱᱟᱹᱜ ᱢᱚᱡᱽ ᱦᱚᱲ ᱨᱩᱯ ᱨᱮᱠᱚ ᱥᱟᱡᱟᱣ ᱟᱠᱟᱱᱟ᱾ ᱥᱟᱡᱟᱣ ᱟᱠᱟᱱᱟ, ᱦᱮᱸ᱾ ᱟᱨ ᱦᱚᱲ ᱨᱩᱯ ᱨᱮᱠᱚ ᱥᱟᱡᱟᱣ ᱟᱠᱟᱱᱟ᱾ ᱛᱤᱦᱤᱧ ᱡᱩᱫᱤ ᱵᱷᱚᱜᱚᱵᱟᱱ ᱟᱜᱟᱨ ᱱᱩᱠᱩ ᱡᱤᱣᱤ ᱡᱩᱫᱤ ᱮᱢᱟᱣᱟᱠᱚ ᱠᱷᱟᱱ, ᱱᱩᱠᱩ ᱦᱚᱸ ᱢᱟᱱᱣᱟ ᱡᱚᱱᱚᱢ ᱞᱮᱠᱟ ᱱᱚᱝᱠᱟ ᱜᱮ᱾ ᱮᱠᱫᱚᱢ ᱢᱟᱱᱣᱟ᱾ ᱚᱱᱟ ᱜᱮᱪᱚ ᱮᱱᱟᱱᱤᱧ ᱞᱟᱹᱭ ᱠᱮᱫᱟ ᱡᱮ ᱱᱩᱭ ᱠᱟᱹᱨᱤᱜᱚᱞ ᱱᱩᱱᱟᱹᱜ ᱮ ᱱᱟᱯᱟᱭ ᱛᱟᱯᱮᱭᱟ ᱥᱮ ᱱᱩᱱᱟᱹᱜ ᱱᱩᱭᱟᱜ ᱢᱚᱱᱮ ᱨᱮ ᱥᱮ ᱚᱱᱛᱚᱨ ᱨᱮ ᱩᱱᱟᱹᱜ ᱜᱚᱲᱦᱚᱱ ᱢᱮᱱᱟᱜ ᱛᱟᱭᱟ ᱡᱮ ᱛᱤᱱᱟᱹᱜ ᱢᱚᱡᱽ ᱢᱚᱡᱽ ᱮ ᱵᱮᱱᱟᱣ ᱟᱠᱟᱫ ᱠᱚᱣᱟ᱾ ᱚᱱᱟ ᱜᱤᱧ ᱨᱚᱲ ᱠᱮᱫᱟ ᱵᱚᱞᱮ ᱮᱠᱮᱱ ᱨᱚᱲ ᱜᱮ ᱵᱟᱝ, ᱢᱮᱱᱠᱷᱟᱱ ᱦᱚᱲ ᱞᱮᱠᱟ ᱠᱚ ᱧᱮᱞᱚᱜ ᱠᱟᱱᱟ᱾ ᱟᱫᱚ ᱟᱹᱰᱤ ᱱᱟᱯᱟᱭ᱾ ᱟᱫᱚ ᱢᱩᱨᱛᱤ᱾ ᱦᱳᱭ, ᱢᱩᱨᱛᱤ᱾ ᱢᱩᱨᱛᱤ ᱟᱨ ᱱᱩᱠᱩ ᱫᱚᱠᱚ ᱵᱟᱨᱟᱵᱟᱨᱤ ᱜᱮᱭᱟ᱾ ᱵᱟᱨᱟᱵᱟᱨᱤ, ᱦᱳᱭ᱾ ᱵᱩᱫᱽᱫᱷᱤ ᱜᱮᱭᱟᱱ ᱚᱠᱟ ᱞᱮᱠᱟᱛᱮ ᱨᱚᱜ ᱵᱮᱱᱟᱣ ᱠᱮᱫᱮᱭᱟ ᱟᱨ ᱚᱠᱟ ᱴᱷᱮᱱ ᱵᱮᱱᱟᱣ ᱞᱮᱠᱷᱟᱱ ᱱᱚᱝᱠᱟᱜᱼᱟ᱾ ᱱᱚᱝᱠᱟᱜᱼᱟ, ᱦᱳᱭ, ᱦᱳᱭ᱾ ᱱᱚᱜᱼᱚ ᱱᱟ ᱜᱮᱛᱚ ᱥᱟᱱᱟᱢ ᱠᱷᱚᱱ ᱢᱟᱨᱟᱝ ᱢᱟ, ᱛᱤ ᱞᱟᱲᱟᱜ ᱠᱟᱱᱟ, ᱱᱟᱛᱮ ᱵᱚᱦᱚᱜ ᱞᱟᱲᱟᱜ ᱠᱟᱱᱟ, ᱱᱚᱝᱠᱟ ᱥᱟᱱᱟᱢ ᱞᱮᱠᱟᱱᱟᱜ᱾ ᱥᱮᱫᱟᱭ ᱠᱚ ᱛᱟᱦᱮᱸ ᱠᱟᱱ ᱛᱟᱞᱮᱭᱟ, ᱟᱫᱚ ᱩᱱᱠᱩᱣᱟᱜ ᱞᱮᱵᱮᱫ ᱞᱮᱸᱰᱩᱨ ᱛᱮᱜᱮ ᱟᱞᱮ ᱦᱚᱸ ᱫᱟᱨᱟᱣᱟᱫ ᱞᱮᱭᱟ᱾ ᱫᱟᱨᱟᱣᱟᱫ ᱯᱮᱭᱟ, ᱦᱮᱸ᱾ ᱟᱫᱚ ᱛᱮᱦᱮᱧ ᱟᱞᱮ ᱵᱟᱵᱟ ᱛᱟᱠᱚᱣᱟᱜ ᱥᱤᱠᱷᱱᱟᱹᱛ ᱨᱮ ᱡᱩᱫᱤ ᱵᱟᱞᱮ ᱛᱟᱲᱟᱢ ᱞᱮᱠᱷᱟᱱ ᱟᱨ ᱵᱟᱞᱮ ᱱᱚᱣᱟ ᱥᱤᱠᱷᱱᱟᱹᱛ ᱡᱩᱫᱤ ᱵᱟᱞᱮ ᱦᱟᱛᱟᱣ ᱞᱮᱠᱷᱟᱱ, ᱟᱵᱚ ᱱᱚᱣᱟ ᱥᱟᱱᱛᱟᱲ ᱥᱚᱢᱟᱡᱽ ᱨᱮᱭᱟᱜ ᱱᱚᱣᱟ ᱪᱟᱫᱚᱨ ᱵᱟᱨᱫᱚᱱᱤ ᱨᱟᱹᱠᱷᱤ ᱡᱚᱜᱟᱣ ᱫᱚ ᱪᱤᱠᱟᱛᱮ ᱦᱩᱭᱩᱜᱼᱟ? ᱵᱟᱝ ᱦᱩᱭ ᱛᱟᱦᱮᱸ ᱠᱚᱜᱼᱟ᱾ ᱵᱟᱝ ᱛᱟᱦᱮᱸ ᱠᱚᱜᱼᱟ᱾ ᱚᱱᱟ ᱜᱮᱪᱚᱧ ᱢᱮᱱᱮᱫ ᱠᱟᱱ, ᱤᱧ ᱦᱚᱸ ᱟᱹᱰᱤ ᱫᱤᱱ ᱨᱤᱧ ᱟᱸᱡᱚᱢ ᱞᱮᱫᱟ, ᱟᱨ ᱛᱤᱦᱤᱧ ᱱᱚᱜᱼᱚᱭ ᱤᱧᱟᱹᱜ ᱢᱮᱫ ᱥᱟᱢᱟᱝ ᱨᱮ ᱱᱩᱠᱩ ᱢᱮᱱᱟᱜ ᱠᱚᱣᱟ, ᱟᱨ ᱱᱚᱣᱟ ᱥᱳᱥᱟᱞ ᱢᱤᱰᱤᱭᱟ ᱢᱟᱫᱽᱫᱷᱚᱢ ᱥᱮ ᱱᱚᱣᱟ ᱵᱷᱤᱰᱤᱭᱳ ᱢᱟᱫᱽᱫᱷᱚᱢ ᱛᱮ ᱟᱭᱢᱟ ᱦᱚᱲ ᱠᱚ ᱵᱟᱰᱟᱭᱟ ᱡᱮ ᱱᱚᱜᱼᱚ ᱱᱚᱝᱠᱟᱱ ᱠᱚ ᱪᱟᱫᱚᱨ ᱵᱟᱫᱟᱱᱤ ᱟᱨ ᱱᱚᱜᱼᱚ ᱱᱚᱝᱠᱟ ᱠᱚ ᱮᱱᱮᱡ ᱠᱚᱣᱟ ᱢᱮᱱᱛᱮ᱾ ᱟᱨ ᱚᱱᱟ ᱦᱚᱸᱢ ᱞᱟᱹᱭᱟᱫ ᱠᱚᱣᱟ ᱡᱮ ᱛᱤᱦᱤᱧ ᱱᱩᱠᱩ ᱟᱞᱮ ᱵᱮᱱᱟᱣ ᱦᱚᱸᱞᱮ ᱵᱮᱱᱟᱣ ᱠᱚᱣᱟ, ᱡᱟᱦᱟᱸ ᱡᱩᱫᱤ ᱚᱱᱠᱟ ᱠᱚ ᱡᱟᱹᱨᱩᱲ ᱠᱚᱣᱟ, ᱛᱚ ᱚᱱᱟ ᱟᱛᱳ ᱨᱮ ᱪᱟᱞᱟᱣ ᱠᱟᱛᱮ ᱱᱩᱠᱩ ᱠᱤᱨᱤᱧ ᱞᱟᱹᱜᱤᱫ ᱠᱚ ᱥᱮᱱ ᱫᱟᱲᱮᱭᱟᱜᱼᱟ᱾ ᱠᱟᱛᱷᱟ ᱫᱚ ᱱᱚᱰᱮ ᱜᱮᱵᱚᱱ ᱢᱩᱪᱟᱹᱫᱟ᱾ ᱦᱮᱸ᱾ ᱢᱟ ᱛᱚᱵᱮ ᱟᱞᱮ ᱥᱮᱫ ᱠᱷᱚᱱ ᱫᱚ ᱟᱵᱮᱱᱟᱜ ᱪᱮᱱᱮᱞ ᱠᱮ ᱢᱟᱫᱽᱫᱷᱚᱢ ᱛᱮ ᱟᱯᱮ ᱵᱮᱞ ᱜᱷᱟᱱᱴᱤ ᱦᱚᱸ ᱫᱤᱥᱚᱢ ᱵᱚᱭᱦᱟ ᱠᱚ ᱫᱟᱵᱟᱣ ᱛᱟᱵᱚᱱ ᱯᱮ ᱟᱨ ᱱᱚᱣᱟ ᱵᱷᱤᱰᱤᱭᱳ ᱦᱚᱸ ᱥᱟᱵᱥᱠᱨᱟᱭᱤᱵ ᱛᱟᱵᱚᱱ ᱯᱮ ᱟᱨ ᱢᱚᱡᱽ ᱱᱟᱯᱟᱭ ᱛᱮ ᱟᱵᱚ ᱟᱨ ᱢᱳᱵᱟᱭᱤᱞ ᱱᱚᱢᱵᱚᱨ ᱦᱟᱸᱜ ᱞᱟᱹᱭ ᱛᱟᱵᱚᱱ ᱢᱮ, ᱵᱚᱞᱮ ᱡᱟᱦᱟᱸᱭ ᱨᱚᱲᱟᱢ ᱦᱟᱸᱜ ᱱᱤᱛ ᱨᱚᱲ ᱞᱮᱠᱷᱟᱱ ᱡᱟᱫᱟ ᱦᱚᱲ ᱠᱚ ᱛᱚᱵᱮ ᱜᱟᱛᱮ ᱠᱚ, ᱡᱚᱛᱚ ᱦᱚᱲ ᱜᱮ ᱟᱹᱰᱤ ᱦᱟᱦᱟᱲᱟ ᱵᱚᱱ ᱧᱮᱞ ᱠᱮᱫᱟ ᱡᱮ ᱱᱚᱝᱠᱟ ᱠᱟᱴ ᱨᱮ ᱢᱤᱫᱴᱮᱡ ᱡᱤᱱᱤᱥ ᱡᱮ ᱩᱴᱤ ᱩᱴᱤ ᱞᱟᱲᱟᱜ ᱛᱟᱭ, ᱦᱤᱞᱟᱹᱜ ᱟᱭ, ᱛᱩᱢᱫᱟᱜ ᱠᱚ ᱨᱩ ᱞᱮᱠᱟ ᱟᱨ ᱥᱚᱜᱚᱭ ᱦᱚᱸ ᱥᱚᱜᱚᱭ ᱞᱮᱠᱟ᱾ ᱟᱨ ᱱᱚᱜᱼᱚᱭ ᱱᱚᱣᱟ ᱠᱚᱫᱚᱭ ᱞᱟᱹᱭᱟᱫ ᱵᱚᱱᱟ ᱡᱮ ᱩᱱᱤᱭᱟᱜ ᱴᱷᱤᱠᱟᱹᱱᱟ, ᱢᱳᱵᱟᱭᱤᱞ ᱱᱚᱢᱵᱚᱨ ᱠᱚ ᱡᱚᱛᱚᱭ ᱞᱟᱹᱭᱟᱫ ᱵᱚᱱᱟ᱾ ᱟᱫᱚ ᱱᱚᱜᱼᱚ ᱱᱚᱝᱠᱟ ᱜᱟᱛᱮ ᱠᱚ, ᱱᱚᱣᱟ ᱢᱳᱵᱟᱭᱤᱞ ᱱᱚᱢᱵᱚᱨ ᱨᱮ ᱥᱚᱢᱯᱚᱨᱠ ᱠᱟᱛᱮ ᱟᱨ ᱟᱛᱳ ᱴᱷᱤᱠᱟᱹᱱᱟ, ᱡᱮᱞᱟ ᱠᱚ ᱡᱚᱛᱚᱭ ᱞᱟᱹᱭᱟᱫ ᱵᱚᱱᱟ ᱡᱮ ᱫᱩᱢᱠᱟ ᱡᱮᱞᱟ ᱨᱮᱱ ᱠᱟᱱ ᱜᱮᱭᱟ᱾ ᱟᱨ ᱚᱱᱟ ᱡᱟᱭᱜᱟ ᱨᱮ ᱥᱮᱱ ᱠᱟᱛᱮ ᱟᱯᱮ ᱯᱮ ᱠᱤᱨᱤᱧ ᱫᱟᱲᱮᱭᱟᱠᱚᱣᱟ᱾ ᱫᱟᱢ ᱢᱟ ᱟᱹᱰᱤ ᱰᱷᱮᱨ ᱞᱟᱹᱭ ᱠᱮᱫ, ᱢᱮᱱᱠᱷᱟᱱ ᱚᱠᱚᱭ ᱠᱚ ᱱᱚᱣᱟ ᱥᱚᱠᱤᱱ ᱦᱚᱲ, ᱢᱟᱱᱮ ᱚᱠᱚᱭ ᱥᱚᱠ ᱟᱵᱚᱱᱟ ᱡᱮ ᱱᱚᱝᱠᱟᱱ ᱠᱤᱨᱤᱧ ᱠᱟᱛᱮ ᱤᱧ ᱦᱚᱸ ᱪᱟᱫᱚᱨ ᱵᱟᱫᱚᱱᱤ ᱥᱮ ᱱᱚᱝᱠᱟᱱ ᱠᱟᱴᱯᱩᱛᱞᱤ ᱮᱱᱮᱡ ᱠᱚᱣᱟ ᱢᱮᱱᱛᱮ ᱨᱟᱹᱥᱠᱟᱹ ᱦᱮᱱᱟᱜ ᱛᱟᱵᱚᱱᱟ, ᱚᱠᱚᱭ ᱠᱚ ᱠᱤᱨᱤᱧ ᱠᱟᱛᱮ ᱠᱤᱨᱤᱧ ᱫᱟᱲᱮᱭᱟᱠᱚ ᱯᱮ ᱟᱨ ᱯᱮ ᱮᱱᱮᱡ ᱫᱟᱲᱮᱭᱟᱠᱚᱣᱟ᱾ ᱟᱫᱚ ᱱᱚᱜᱼᱚ ᱱᱚᱝᱠᱟ ᱛᱤᱱᱟᱹᱜ ᱨᱟᱹᱥᱠᱟᱹ ᱱᱚᱣᱟ ᱚᱠᱟ ᱜᱟᱱᱫᱷᱤ ᱢᱚᱭᱫᱟᱱ ᱴᱟᱺᱰᱤ ᱨᱮᱱᱟᱜ ᱦᱩᱭᱮᱱ ᱱᱚᱣᱟ, ᱛᱚ ᱛᱤᱱᱟᱹᱜ ᱨᱟᱹᱥᱠᱟᱹ ᱦᱩᱭᱱᱟ᱾ ᱱᱚᱣᱟ ᱢᱤᱫᱴᱟᱝ ᱯᱨᱳᱜᱨᱟᱢ ᱛᱟᱦᱮᱸ ᱠᱟᱱᱟ, ᱚᱱᱟᱨᱮ ᱱᱩᱭ ᱠᱚ ᱦᱚᱦᱚ ᱟᱫᱮ ᱛᱟᱦᱮᱱᱟ᱾ ᱟᱨ ᱱᱚᱝᱠᱟᱱ ᱟᱵᱚ ᱥᱟᱱᱛᱟᱲ ᱥᱚᱢᱟᱡᱽ ᱨᱮ ᱱᱚᱣᱟ ᱠᱚ ᱮᱱᱮᱡ ᱫᱚ ᱛᱤᱱᱟᱹᱜ ᱨᱟᱹᱥᱠᱟᱹ ᱨᱮᱱᱟᱜ ᱠᱟᱛᱷᱟ ᱠᱟᱱᱟ, ᱡᱮ ᱢᱤᱫᱴᱟᱝ ᱧᱮᱞ ᱛᱮᱜᱮ ᱦᱟᱦᱟᱲᱟ ᱮᱱᱮᱡ ᱠᱩᱲᱤ ᱞᱮᱠᱟ ᱱᱤᱯᱟᱹᱴ᱾ ᱥᱟᱹᱨᱤᱜᱮ ᱠᱟᱛᱷᱟ ᱫᱚ ᱦᱩᱭᱩᱜ ᱠᱟᱱᱟ ᱡᱮ ᱮᱠᱮᱱ ᱡᱤᱣᱤ ᱜᱮ ᱵᱟᱝ ᱛᱟᱭ, ᱡᱮ ᱵᱟᱠᱷᱟᱡ ᱫᱚᱠᱚ ᱨᱚᱲ ᱠᱮᱫ ᱞᱮᱠᱟ᱾ ᱡᱚᱛᱚ ᱢᱮᱫ ᱢᱩᱴᱷᱟᱹᱱ ᱛᱤ ᱡᱟᱸᱜᱟ ᱤᱱᱟᱹᱜ ᱢᱚᱡᱽ ᱢᱚᱡᱽ ᱮ ᱵᱮᱱᱟᱣ ᱟᱠᱟᱫ ᱠᱚᱣᱟ, ᱡᱚᱛᱚ ᱦᱚᱲ ᱦᱟᱦᱟᱲᱟ ᱜᱮᱵᱚᱱ ᱟᱹᱭᱠᱟᱹᱣ ᱮᱫᱟ ᱩᱱᱠᱩ ᱧᱮᱞᱛᱮ᱾ ᱟᱫᱚ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ ᱜᱟᱛᱮ ᱠᱚ, ᱟᱨ ᱱᱚᱣᱟ ᱵᱷᱤᱰᱤᱭᱳ ᱫᱚ ᱱᱤᱭᱟᱹ ᱜᱮᱵᱚᱱ ᱢᱩᱪᱟᱹᱫ ᱮᱫ ᱠᱟᱱᱟ᱾ ᱟᱨ ᱛᱤᱱᱟᱹᱜ ᱦᱚᱲ ᱱᱟᱣᱟ ᱜᱮ ᱱᱚᱣᱟ ᱵᱷᱤᱰᱤᱭᱳ ᱯᱮ ᱧᱮᱞ ᱛᱟᱵᱚᱱᱟ, ᱡᱚᱛᱚ ᱦᱚᱲ ᱥᱟᱵᱥᱠᱨᱟᱭᱤᱵ ᱛᱟᱵᱚᱱ ᱯᱮ᱾ ᱟᱨᱦᱚᱸ ᱱᱚᱝᱠᱟ ᱟᱯᱮ ᱠᱚ ᱥᱟᱢᱟᱝ ᱨᱮ ᱱᱟᱣᱟ ᱱᱟᱣᱟ ᱵᱷᱤᱰᱤᱭᱳᱧ ᱟᱹᱜᱩᱭ ᱛᱟᱵᱚᱱ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱤᱱᱟᱹᱜ ᱜᱮ, ᱡᱚᱛᱚ ᱠᱚ ᱡᱚᱦᱟᱨ ᱜᱮ᱾